ᱡᱚᱦᱟᱨ ᱜᱮ ᱜᱟᱛᱮ ᱠᱚ, ᱪᱮᱫ ᱟᱯᱮ ᱴᱷᱮᱱ ᱦᱚᱸ ᱨᱟᱥᱚᱱ ᱠᱟᱨᱰ ᱢᱮᱱᱟᱜᱼᱟ? ᱛᱚ ᱱᱚᱣᱟ ᱠᱚ ᱠᱟᱜᱚᱡᱽ ᱡᱚᱞᱫᱤ ᱡᱟᱢᱟᱭ ᱛᱟᱵᱚᱱ ᱯᱮ, ᱟᱨ ᱵᱟᱝᱠᱷᱟᱱ ᱟᱯᱮᱭᱟᱜ ᱨᱟᱥᱚᱱ ᱦᱚᱸ ᱵᱚᱱᱫᱚᱜᱼᱟ ᱟᱨ ᱨᱟᱥᱚᱱ ᱠᱟᱨᱰ ᱦᱚᱸ ᱯᱟᱨᱢᱟᱱᱮᱱᱴᱞᱤ ᱵᱚᱱᱫ ᱩᱛᱟᱹᱨᱚᱜ ᱛᱟᱯᱮᱭᱟ᱾ ᱛᱚ ᱫᱮᱞᱟ ᱛᱮᱦᱮᱧ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ ᱟᱨ ᱵᱚᱱ ᱵᱟᱲᱟᱭᱟ ᱠᱤ ᱨᱟᱥᱚᱱ ᱠᱟᱨᱰ ᱨᱮ ᱚᱱᱟ ᱚᱠᱟᱴᱟᱜ ᱚᱠᱟᱴᱟᱜ ᱠᱟᱜᱚᱡᱽ ᱠᱟᱱᱟ ᱡᱟᱦᱟᱸ ᱫᱚ ᱡᱟᱢᱟ ᱡᱟᱹᱨᱩᱨᱤ ᱜᱮᱭᱟ, ᱟᱨ ᱵᱟᱵᱚᱱ ᱡᱟᱢᱟ ᱠᱮᱫᱟ ᱢᱮᱱᱠᱷᱟᱱ ᱟᱵᱚᱣᱟᱜ ᱨᱟᱥᱚᱱ ᱠᱟᱨᱰ ᱵᱚᱱᱫᱚᱜᱼᱟ, ᱨᱟᱥᱚᱱ ᱧᱟᱢᱚᱜ ᱦᱚᱸ ᱵᱚᱱᱫ ᱩᱛᱟᱹᱨᱚᱜ ᱛᱟᱵᱚᱱᱟ᱾ ᱛᱚ ᱢᱩᱪᱟᱹᱫ ᱦᱟᱹᱵᱤᱡ ᱡᱟᱹᱨᱩᱲ ᱵᱟᱱᱟ ᱦᱚᱲ ᱯᱮ ᱛᱟᱦᱮᱱ ᱛᱟᱵᱚᱱᱟ᱾ ᱱᱤᱛᱚᱜ ᱨᱟᱥᱚᱱ ᱠᱟᱨᱰ ᱨᱮ ᱠᱷᱟᱫᱽ ᱟᱯᱩᱨᱛᱤ ᱵᱤᱵᱷᱟᱜᱽ ᱦᱟᱢᱮᱥᱟ ᱵᱟᱫᱞᱟᱣ ᱞᱮ ᱠᱟᱛᱮ ᱦᱤᱡᱩᱜ ᱠᱟᱱᱟᱭ᱾ ᱦᱟᱢᱮᱥᱟ ᱠᱩᱪ ᱱᱟ ᱠᱩᱪ ᱱᱟᱭᱟ ᱱᱟᱭᱟ ᱵᱟᱫᱞᱟᱣ ᱡᱟᱹᱨᱩᱲ ᱵᱚᱱ ᱧᱮᱞ ᱧᱟᱢ ᱮᱫᱟ ᱠᱩᱪ ᱫᱤᱱ ᱨᱮᱜᱮ᱾ ᱪᱮᱫᱟᱜ ᱥᱮ ᱱᱚᱣᱟ ᱠᱷᱚᱱ ᱞᱟᱦᱟ ᱨᱮᱵᱚᱱ ᱵᱟᱲᱟᱭ ᱞᱮᱫᱟ ᱠᱤ ᱡᱟᱹᱛᱤ ᱯᱨᱚᱢᱟᱱ ᱯᱚᱛᱨᱚ ᱠᱷᱚᱡᱚᱜᱼᱟ ᱦᱟᱸᱜ, ᱟᱨ ᱱᱤᱛᱚᱜ ᱱᱚᱣᱟ ᱨᱮᱱᱟᱜ ᱯᱨᱚᱥᱮᱥ ᱮᱦᱚᱵ ᱪᱩᱠᱟᱹᱣ ᱠᱟᱱᱟ᱾ ᱞᱮᱠᱤᱱ ᱟᱨᱦᱚᱸ ᱱᱤᱛᱚᱜ ᱟᱭᱢᱟ ᱜᱟᱱ ᱚᱱᱠᱟᱱᱟᱜ ᱟᱯᱰᱮᱴ ᱦᱤᱡᱩᱜ ᱠᱟᱱᱟ ᱡᱟᱦᱟᱸ ᱨᱮ ᱵᱟᱲᱟᱭ ᱧᱟᱢᱚᱜ ᱠᱟᱱᱟ ᱠᱤ ᱨᱟᱥᱚᱱ ᱠᱟᱨᱰ ᱨᱮ ᱱᱤᱛᱚᱜ ᱱᱚᱣᱟ ᱱᱚᱣᱟ ᱠᱟᱜᱚᱡᱽ ᱵᱟᱵᱚᱱ ᱡᱟᱢᱟ ᱠᱮᱫᱟ ᱢᱮᱱᱠᱷᱟᱱ ᱰᱟᱭᱨᱮᱠᱴ ᱨᱟᱥᱚᱱ ᱠᱟᱨᱰ ᱜᱮ ᱵᱚᱱᱫᱚᱜᱼᱟ᱾ ᱜᱟᱛᱮ ᱠᱚ, ᱨᱟᱥᱚᱱ ᱠᱟᱨᱰ ᱨᱮ ᱧᱩᱛᱩᱢ ᱡᱚᱲᱟᱣ, ᱨᱟᱥᱚᱱ ᱠᱟᱨᱰ ᱨᱮ ᱧᱩᱛᱩᱢ ᱡᱚᱲᱟᱣ ᱟᱨ ᱱᱟᱭᱟ ᱨᱟᱥᱚᱱ ᱠᱟᱨᱰ ᱵᱟᱱᱟᱣ ᱞᱟᱹᱜᱤᱫ ᱛᱮ ᱱᱤᱛᱚᱜ ᱫᱚ ᱟᱵᱚᱣᱟᱜ ᱡᱟᱦᱟᱸ ᱚᱲᱟᱜ ᱨᱮᱱᱟᱜ ᱯᱷᱳᱴᱳ ᱢᱮᱱᱟᱜᱼᱟ, ᱚᱲᱟᱜ ᱨᱮᱱᱟᱜ ᱡᱟᱦᱟᱸ ᱯᱷᱳᱴᱳ ᱢᱮᱱᱟᱜᱼᱟ, ᱚᱱᱟ ᱦᱚᱸ ᱡᱟᱢᱟ ᱦᱩᱭᱩᱜ ᱛᱟᱵᱚᱱᱟ᱾ ᱜᱟᱛᱮ ᱠᱚ, ᱱᱚᱣᱟ ᱫᱚ ᱪᱮᱫ ᱞᱮᱠᱟᱱ ᱥᱟᱣᱟᱞ ᱠᱟᱱᱟ? ᱞᱟᱦᱟᱨᱮ ᱟᱵᱚ ᱵᱚᱱ ᱵᱟᱲᱟᱭ ᱛᱟᱦᱮᱱᱟ ᱠᱤ ᱠᱳᱭ ᱵᱷᱤ ᱟᱵᱮᱫᱚᱱ ᱞᱟᱹᱜᱤᱫ ᱛᱮ ᱥᱤᱨᱯ ᱚᱨ ᱥᱤᱨᱯ ᱟᱵᱚᱣᱟᱜ ᱯᱷᱳᱴᱳ ᱨᱮᱱᱟᱜ ᱡᱟᱹᱨᱩᱨᱚᱛ ᱯᱟᱲᱟᱜ ᱠᱟᱱ ᱛᱟᱦᱮᱱᱟ᱾ ᱞᱮᱠᱤᱱ ᱟᱜᱟᱨ ᱱᱤᱛ ᱟᱢ ᱨᱟᱥᱚᱱ ᱠᱟᱨᱰ ᱵᱮᱱᱟᱣ ᱮᱢ ᱢᱮᱱᱫᱟ, ᱨᱟᱥᱚᱱ ᱠᱟᱨᱰ ᱨᱮ ᱟᱢᱟᱜ ᱧᱩᱛᱩᱢ ᱡᱩᱲᱟᱹᱣ ᱮᱢ ᱢᱮᱱᱫᱟ, ᱢᱟᱱ ᱞᱮᱛᱮ ᱠᱤ ᱟᱯᱮᱭᱟᱜ ᱡᱟᱦᱟᱸ ᱨᱟᱥᱚᱱ ᱠᱟᱨᱰ ᱢᱮᱱᱟᱜᱼᱟ, ᱚᱱᱟ ᱨᱮ ᱞᱟᱦᱟ ᱯᱟᱸᱪ ᱦᱚᱲ ᱜᱮᱯᱮ ᱛᱟᱦᱮᱸ ᱞᱮᱱᱟ, ᱱᱤᱛᱚᱜ ᱯᱟᱸᱪ ᱦᱚᱲ ᱯᱮ ᱛᱟᱦᱮᱸ ᱞᱮᱱᱟ, ᱱᱤᱛᱚᱜ ᱪᱷᱮ ᱦᱚᱲ ᱯᱮ, ᱢᱤᱫ ᱦᱚᱲ ᱯᱮ ᱵᱟᱲᱦᱟᱣ ᱪᱩᱠᱟᱹᱣ ᱠᱟᱱᱟ᱾ ᱟᱜᱟᱨ ᱩᱱᱤᱭᱟᱜ ᱧᱩᱛᱩᱢ ᱦᱚᱸ ᱚᱱᱟᱨᱮ ᱮᱰ ᱮᱢ ᱢᱮᱱᱫᱟ, ᱢᱮᱱᱠᱷᱟᱱ ᱚᱱᱟ ᱠᱷᱟᱹᱛᱤᱨ ᱛᱮ ᱱᱤᱛᱚᱜ ᱫᱚ ᱚᱲᱟᱜ ᱨᱮᱱᱟᱜ ᱡᱟᱦᱟᱸ ᱯᱷᱳᱴᱳ ᱢᱮᱱᱟᱜᱼᱟ, ᱟᱯᱱᱟᱨᱟᱜ ᱚᱲᱟᱜ ᱨᱮᱱᱟᱜ ᱡᱟᱦᱟᱸ ᱯᱷᱳᱴᱳ ᱢᱮᱱᱟᱜᱼᱟ, ᱚᱱᱟ ᱯᱷᱳᱴᱳ ᱦᱚᱸ ᱡᱟᱢᱟ ᱦᱩᱭᱩᱜᱼᱟ᱾ ᱚᱱᱟ ᱯᱷᱳᱴᱳ ᱛᱮ ᱱᱚᱣᱟ ᱛᱟᱹᱭ ᱦᱩᱭᱩᱜᱼᱟ ᱠᱤ ᱡᱟᱦᱟᱸ ᱟᱢᱟᱜ ᱚᱲᱟᱜ ᱢᱮᱱᱟᱜᱼᱟ, ᱚᱱᱟ ᱪᱮᱫ ᱞᱮᱠᱟ ᱢᱮᱱᱟᱜᱼᱟ, ᱡᱟᱦᱟᱸ ᱚᱲᱟᱜ ᱢᱮᱱᱟᱜ ᱛᱟᱢᱟ, ᱪᱮ ᱚᱱᱟ ᱠᱟᱪᱟ ᱚᱲᱟᱜ ᱠᱟᱱᱟ ᱥᱮ ᱯᱟᱠᱟ ᱚᱲᱟᱜ ᱠᱟᱱᱟ᱾ ᱟᱜᱟᱨ ᱯᱟᱠᱟ ᱚᱲᱟᱜ ᱠᱟᱱᱟ, ᱢᱮᱱᱠᱷᱟᱱ ᱫᱚ ᱟᱢᱟᱜ ᱛᱤᱱ ᱠᱟᱢᱨᱟ ᱠᱷᱚᱱ ᱡᱟᱫᱟ ᱠᱟᱢᱨᱟ ᱵᱟᱝ ᱛᱟᱦᱮᱱ ᱪᱟᱹᱦᱤ, ᱢᱚᱛᱞᱚᱵ ᱯᱮᱭᱟ ᱨᱩᱢ ᱠᱷᱚᱱ ᱡᱟᱫᱟ ᱨᱩᱢ ᱵᱟᱝ ᱛᱟᱦᱮᱱ ᱪᱟᱹᱦᱤ᱾ ᱚᱲᱟᱜ ᱨᱮ ᱟᱯᱱᱟᱨᱟᱜ ᱡᱟᱦᱟᱸ ᱛᱤᱱ ᱪᱟᱠᱟ ᱜᱟᱹᱰᱤ ᱵᱟᱝ ᱛᱟᱦᱮᱱ ᱪᱟᱹᱦᱤ, ᱥᱮ ᱵᱚᱱ ᱢᱮᱱ ᱫᱟᱲᱮᱭᱟᱜᱼᱟ ᱪᱟᱨ ᱯᱟᱹᱦᱤᱭᱟ ᱣᱟᱦᱟᱱ ᱵᱟᱝ ᱛᱟᱦᱮᱱ ᱪᱟᱹᱦᱤ, ᱟᱨ ᱢᱮᱱ ᱫᱟᱲᱮᱭᱟᱜᱼᱟ ᱵᱚᱱ ᱜᱟᱛᱮ ᱠᱚ, ᱞᱟᱠᱷ ᱞᱟᱠᱷ ᱴᱟᱠᱟ ᱨᱮᱱᱟᱜ ᱠᱳᱭ ᱢᱮᱥᱤᱱ ᱞᱮᱠᱟᱱᱟᱜ ᱪᱤᱡᱽ ᱭᱟ ᱠᱳᱭ ᱠᱨᱤᱥᱤ ᱩᱯᱠᱚᱨᱚᱱ ᱵᱟᱝ ᱛᱟᱦᱮᱱ ᱪᱟᱹᱦᱤ᱾ ᱟᱜᱟᱨ ᱱᱚᱣᱟ ᱠᱚ ᱪᱤᱡᱽ ᱟᱵᱚ ᱴᱷᱮᱱ ᱢᱮᱱᱟᱜᱼᱟ, ᱢᱮᱱᱠᱷᱟᱱ ᱛᱚ ᱨᱟᱥᱚᱱ ᱫᱚ ᱵᱟᱵᱚᱱ ᱧᱟᱢᱟ᱾ ᱨᱟᱥᱚᱱ ᱠᱟᱨᱰ ᱠᱷᱚᱱ ᱧᱩᱛᱩᱢ ᱟᱵᱚᱣᱟᱜ ᱚᱴᱳᱢᱮᱴᱤᱠ ᱠᱟᱴᱟᱜᱼᱟ, ᱟᱨ ᱵᱟᱝ ᱫᱚ ᱱᱟᱭᱟ ᱢᱮᱢᱵᱟᱨᱥ ᱟᱜ ᱧᱩᱛᱩᱢ ᱵᱚᱱ ᱡᱩᱲᱟᱹᱣ ᱫᱟᱲᱮᱭᱟᱜᱼᱟ᱾ ᱛᱚ ᱱᱚᱜᱼᱚᱭ ᱱᱚᱣᱟ ᱟᱹᱰᱤ ᱜᱮ ᱤᱢᱯᱚᱨᱴᱮᱱᱴ ᱠᱟᱛᱷᱟ ᱠᱟᱱᱟ, ᱱᱚᱣᱟ ᱪᱤᱡᱽ ᱟᱯᱮ ᱫᱷᱮᱭᱟᱱ ᱯᱮ ᱫᱚᱦᱚᱭ ᱛᱟᱵᱚᱱᱟ᱾ ᱱᱤᱛᱚᱜ ᱟᱜᱟᱨ ᱱᱟᱭᱟ ᱨᱟᱥᱚᱱ ᱠᱟᱨᱰ ᱵᱟᱱᱟᱣ ᱯᱮ ᱢᱮᱱᱫᱟ, ᱢᱮᱱᱠᱷᱟᱱ ᱫᱚ ᱟᱯᱮᱭᱟᱜ ᱡᱟᱛᱤ ᱯᱨᱚᱢᱟᱱ ᱯᱚᱛᱨᱚ, ᱟᱯᱮᱭᱟᱜ ᱟᱫᱷᱟᱨ ᱠᱟᱨᱰ, ᱟᱯᱮᱭᱟᱜ ᱚᱲᱟᱜ ᱨᱮᱱᱟᱜ ᱯᱷᱳᱴᱳ, ᱟᱯᱱᱟᱨᱟᱜ ᱯᱷᱳᱴᱳ, ᱟᱯᱱᱟᱨᱟᱜ ᱵᱷᱳᱴᱟᱨ ᱟᱭᱰᱤ ᱠᱟᱨᱰ ᱨᱮᱱᱟᱜ ᱯᱷᱳᱴᱳ, ᱱᱚᱣᱟ ᱡᱚᱛᱚ ᱪᱤᱡᱽ ᱰᱚᱠᱩᱢᱮᱱᱴᱥ ᱞᱟᱜᱟᱜᱼᱟ, ᱛᱟᱵ ᱜᱮ ᱟᱯᱮ ᱠᱷᱟᱫᱽ ᱟᱯᱩᱨᱛᱤ ᱵᱤᱵᱷᱟᱜᱽ ᱢᱤᱫᱴᱮᱡ ᱟᱯᱨᱩᱵᱷᱟᱞ ᱮᱢᱟᱣ ᱯᱮᱭᱟ ᱟᱨ ᱡᱟᱦᱟᱸ ᱠᱷᱚᱱ ᱟᱯᱮᱭᱟᱜ ᱨᱟᱥᱚᱱ ᱠᱟᱨᱰ ᱵᱟᱱᱟᱜᱼᱟ᱾ ᱜᱟᱛᱮ ᱠᱚ, ᱛᱤᱦᱤᱧᱟᱜ ᱰᱮᱴ ᱨᱮᱫᱚ ᱨᱟᱥᱚᱱ ᱠᱟᱨᱰ ᱨᱮ ᱟᱵᱚᱣᱟᱜ ᱡᱟᱦᱟᱸ ᱦᱮᱱᱟᱜᱼᱟ ᱟᱫᱷᱟᱨ ᱞᱤᱝᱠ ᱡᱟᱹᱨᱩᱨᱤ ᱜᱮᱭᱟ, ᱚᱱᱟᱨᱮ ᱤ-ᱠᱮᱣᱟᱭᱥᱤ ᱡᱟᱹᱨᱩᱨᱤ ᱜᱮᱭᱟ᱾ ᱟᱜᱟᱨ ᱵᱟᱯᱮ ᱤ-ᱠᱮᱣᱟᱭᱥᱤ ᱫᱟ, ᱢᱮᱱᱠᱷᱟᱱ ᱱᱤᱛᱚᱜ ᱡᱟᱦᱟᱸᱭ ᱨᱟᱥᱚᱱ ᱠᱚ ᱧᱟᱢ ᱫᱟ, ᱩᱱᱠᱩᱣᱟᱜ ᱦᱚᱸ ᱨᱟᱥᱚᱱ ᱵᱚᱱᱫᱚᱜᱼᱟ᱾ ᱱᱤᱛᱚᱜ ᱫᱚ ᱨᱟᱥᱚᱱ ᱠᱟᱨᱰ ᱨᱮ ᱟᱞᱟᱜᱽ ᱱᱤᱭᱚᱢ ᱦᱚᱸ ᱦᱩᱭ ᱠᱟᱱᱟ᱾ ᱢᱟᱱ ᱞᱮᱛᱮ ᱠᱤ ᱢᱤᱫᱴᱮᱡ ᱚᱲᱟᱜ ᱨᱮ ᱢᱚᱬᱮ ᱦᱚᱲ ᱢᱮᱱᱟᱜ ᱵᱚᱱᱟ, ᱢᱚᱬᱮ ᱦᱚᱲ ᱨᱮ ᱟᱜᱟᱨ ᱦᱟᱢᱮᱥᱟ ᱢᱤᱫᱴᱮᱡ ᱦᱚᱲ ᱜᱮ ᱨᱟᱥᱚᱱᱮ ᱩᱴᱷᱟᱹᱣ ᱫᱟ, ᱟᱨ ᱡᱟᱦᱟᱸ ᱩᱱᱠᱩ ᱯᱩᱱ ᱦᱚᱲ ᱢᱮᱱᱟᱜ ᱠᱚᱣᱟ, ᱱᱩᱠᱩ ᱫᱚ ᱠᱟᱵᱷᱤ ᱰᱤᱞᱟᱨᱟᱜ ᱚᱲᱟᱜ ᱨᱮ ᱫᱚᱨᱥᱚᱱ ᱜᱮ ᱵᱟᱠᱚ ᱮᱢᱟᱜ ᱠᱟᱱᱟ, ᱛᱚ ᱱᱚᱝᱠᱟ ᱨᱮᱦᱚᱸ ᱩᱱᱠᱩᱣᱟᱜ ᱧᱩᱛᱩᱢ ᱠᱟᱴᱟᱣ ᱫᱟᱲᱮᱭᱟᱜᱼᱟ᱾ ᱛᱚ ᱚᱱᱟᱛᱮ ᱱᱤᱛᱚᱜ ᱡᱟᱦᱟᱸ ᱛᱤᱱᱟᱹᱜ ᱜᱮ ᱢᱮᱢᱵᱟᱨᱥ ᱢᱮᱱᱟᱜ ᱵᱚᱱᱟ, ᱡᱚᱛᱚ ᱦᱚᱲ ᱜᱮ ᱪᱟᱞᱟᱣ ᱪᱟᱞᱟᱣ ᱛᱮ ᱯᱟᱹᱨᱤ ᱯᱟᱹᱨᱤ ᱛᱮ ᱟᱵᱚ ᱪᱟᱞᱟᱣ ᱠᱟᱛᱮ ᱨᱟᱥᱚᱱ ᱵᱚᱱ ᱩᱴᱷᱟᱹᱣ ᱢᱟ, ᱛᱟᱵ ᱜᱮ ᱟᱵᱚᱣᱟᱜ ᱡᱟᱦᱟᱸ ᱨᱟᱥᱚᱱ ᱠᱟᱨᱰ ᱢᱮᱱᱟᱜᱼᱟ, ᱚᱱᱟ ᱠᱚᱱᱴᱤᱱᱤᱭᱩ ᱛᱟᱦᱮᱱᱟ, ᱟᱵᱚᱣᱟᱜ ᱨᱟᱥᱚᱱ ᱠᱟᱨᱰ ᱪᱟᱹᱞᱩ ᱛᱟᱦᱮᱱᱟ᱾ ᱟᱨ ᱦᱤᱡᱩᱜ ᱠᱟᱱ ᱫᱤᱱ ᱨᱮ ᱟᱵᱚᱣᱟᱜ ᱨᱟᱥᱚᱱ ᱠᱟᱨᱰ ᱤᱫᱤ ᱠᱟᱛᱮ ᱠᱳᱭ ᱵᱷᱤ ᱡᱟᱦᱟᱸ ᱞᱮᱠᱟᱱᱟᱜ ᱯᱨᱚᱵᱞᱮᱢ ᱵᱟᱝ ᱦᱤᱡᱩᱜᱼᱟ᱾ ᱛᱚ ᱱᱚᱣᱟ ᱠᱟᱢ ᱡᱚᱞᱫᱤ ᱠᱟᱹᱢᱤ ᱛᱟᱵᱚᱱ ᱯᱮ᱾ ᱱᱤᱛᱚᱜ ᱫᱚ ᱡᱟᱹᱛᱤ ᱯᱨᱚᱢᱟᱱ ᱯᱚᱛᱨᱚ, ᱰᱤᱡᱤᱴᱟᱞ ᱡᱟᱹᱛᱤ ᱯᱨᱚᱢᱟᱱ ᱯᱚᱛᱨᱚ ᱡᱩᱲᱟᱹᱣ ᱨᱮᱱᱟᱜ ᱥᱚᱢᱚᱭ ᱠᱟᱱᱟ, ᱟᱨ ᱡᱚᱞᱫᱤ ᱠᱷᱚᱱ ᱡᱚᱞᱫᱤ ᱱᱚᱣᱟ ᱰᱤᱡᱤᱴᱟᱞ ᱯᱨᱚᱢᱟᱱ ᱯᱚᱛᱨᱚ ᱟᱯᱮ ᱡᱩᱲᱟᱹᱣ ᱛᱟᱵᱚᱱ ᱯᱮ ᱟᱯᱮᱭᱟᱜ ᱡᱟᱦᱟᱸ ᱨᱟᱥᱚᱱ ᱠᱟᱨᱰ ᱢᱮᱱᱟᱜᱼᱟ ᱚᱱᱟᱨᱮ, ᱛᱟᱵ ᱜᱮ ᱟᱵᱚᱣᱟᱜ ᱦᱟᱢᱮᱥᱟ ᱞᱟᱦᱟ ᱥᱮᱫ ᱱᱚᱣᱟ ᱪᱤᱡᱽ ᱠᱚᱱᱴᱤᱱᱤᱭᱩ ᱛᱟᱦᱮᱱᱟ᱾ ᱜᱟᱛᱮ ᱠᱚ, ᱪᱮᱫᱟᱜ ᱡᱟᱹᱛᱤ ᱯᱨᱚᱢᱟᱱ ᱯᱚᱛᱨᱚ ᱡᱩᱲᱟᱹᱣ ᱦᱩᱭᱩᱜᱼᱟ, ᱱᱚᱣᱟ ᱠᱷᱟᱹᱛᱤᱨ ᱛᱮᱫᱚ ᱢᱤᱫᱴᱮᱱ ᱰᱮᱰᱤᱠᱮᱴᱮᱰ ᱵᱷᱤᱰᱤᱭᱳ ᱵᱮᱱᱟᱣ ᱪᱩᱠᱟᱹᱣ ᱠᱟᱱᱟ, ᱟᱯᱮ ᱟᱵᱚᱣᱟᱜ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱤᱛᱚᱜ ᱫᱚᱵᱚᱱ ᱵᱟᱲᱟᱭᱟ ᱜᱟᱛᱮ ᱠᱚ, ᱠᱩᱪ ᱦᱚᱲ ᱡᱟᱦᱟᱸ ᱢᱮᱱᱟᱜ ᱠᱚᱣᱟ, ᱢᱟᱱ ᱞᱮᱛᱮ ᱠᱤ ᱢᱤᱫᱴᱮᱡ ᱯᱚᱨᱤᱵᱟᱨ ᱨᱮ ᱴᱳᱴᱟᱞ ᱢᱮᱱᱟᱜ ᱠᱚᱣᱟ ᱪᱷᱮ ᱦᱚᱲ, ᱟᱨ ᱪᱷᱮ ᱦᱚᱲ ᱨᱮ ᱢᱟᱱ ᱞᱮᱛᱮ ᱠᱤ ᱯᱩᱱᱭᱟ ᱫᱚ ᱜᱤᱫᱽᱨᱟᱹ ᱠᱟᱱᱟ ᱠᱚ ᱟᱨ ᱵᱟᱨᱭᱟ ᱜᱚᱜᱚ ᱵᱟᱵᱟ ᱢᱮᱱᱟᱜ ᱠᱤᱱᱟ᱾ ᱜᱟᱛᱮ ᱠᱚ, ᱩᱱᱠᱤᱱ ᱜᱚᱜᱚ ᱵᱟᱵᱟ ᱢᱟᱱ ᱞᱮᱛᱮ ᱠᱤ ᱡᱟᱦᱟᱸᱭᱟᱜ ᱧᱩᱛᱩᱢ ᱛᱮ ᱠᱟᱵᱷᱤ ᱠᱟᱵᱷᱟᱨ ᱱᱚᱝᱠᱟ ᱦᱩᱭᱩᱜ ᱠᱟᱱᱟ ᱠᱤ ᱦᱮᱰ ᱚᱯᱷ the family, ᱢᱚᱛᱞᱚᱵ ᱡᱟᱦᱟᱸ ᱯᱷᱮᱢᱤᱞᱤ ᱨᱮᱱ ᱡᱟᱦᱟᱸ ᱢᱮᱢᱵᱟᱨ ᱢᱮᱱᱟᱜ ᱵᱚᱱᱟ, ᱦᱮᱰ ᱚᱯᱷ the family ᱫᱚ ᱩᱱᱠᱩ ᱠᱚ ᱦᱩᱭᱩᱜ ᱠᱟᱱᱟ ᱡᱟᱦᱟᱸᱭᱟᱜ ᱩᱢᱨ ᱡᱟᱫᱟ ᱢᱮᱱᱟᱜᱼᱟ᱾ ᱢᱟᱱ ᱞᱮᱛᱮ ᱜᱚᱜᱚ ᱪᱟᱦᱮ ᱵᱟᱵᱟ, ᱱᱩᱠᱤᱱ ᱜᱮ ᱦᱮᱰ ᱚᱯᱷ ᱯᱷᱮᱢᱤᱞᱤ ᱠᱟᱱᱟ ᱠᱤᱱ᱾ ᱞᱮᱠᱤᱱ ᱟᱫᱷᱟᱨ ᱠᱟᱨᱰ ᱥᱮ, ᱟᱫᱷᱟᱨ ᱠᱟᱨᱰ ᱠᱮ ᱚᱱᱩᱥᱟᱨ ᱥᱮ ᱵᱷᱳᱴᱟᱨ ᱟᱭᱰᱤ ᱠᱟᱨᱰ ᱠᱮ ᱚᱱᱩᱥᱟᱨ ᱡᱟᱦᱟᱸᱭᱟᱜ ᱩᱢᱨ ᱡᱟᱫᱟ ᱛᱟᱦᱮᱱᱟ, ᱩᱢᱨ ᱡᱟᱫᱟ ᱛᱟᱦᱮᱱᱟ, ᱩᱱᱤᱭᱟᱜ ᱧᱩᱛᱩᱢ ᱛᱮᱜᱮ ᱢᱤᱫᱴᱮᱡ ᱚᱱᱠᱟᱱᱟᱜ ᱠᱟᱨᱰ ᱵᱟᱱᱟᱜᱼᱟ, ᱡᱟᱦᱟᱸ ᱫᱚ ᱟᱵᱚ ᱵᱚᱱ ᱢᱮᱛᱟᱜ ᱠᱟᱱᱟ ᱨᱟᱥᱚᱱ ᱠᱟᱨᱰ᱾ ᱞᱮᱠᱤᱱ ᱦᱮᱰ ᱚᱯᱷ the family ᱜᱚᱜᱚ ᱦᱚᱸ ᱦᱩᱭ ᱫᱟᱲᱮᱭᱟᱜᱼᱟ, ᱵᱟᱵᱟ ᱦᱚᱸ ᱦᱩᱭ ᱫᱟᱲᱮᱭᱟᱜᱼᱟ, ᱱᱩᱠᱤᱱ ᱵᱟᱱᱟᱨ ᱜᱮ ᱦᱮᱰ ᱚᱯᱷ the family ᱫᱚᱠᱤᱱ ᱦᱩᱭᱩᱜᱼᱟ᱾ ᱞᱮᱠᱤᱱ ᱜᱟᱛᱮ ᱠᱚ, ᱠᱩᱪ ᱦᱚᱲ ᱥᱟᱶᱛᱮ ᱱᱚᱝᱠᱟᱱᱟᱜ ᱥᱤᱱ ᱦᱩᱭ ᱠᱟᱱᱟ, ᱡᱟᱦᱟᱸᱭ ᱨᱮᱱ ᱜᱚᱜᱚᱣᱟᱜ ᱧᱩᱛᱩᱢ ᱛᱮ ᱨᱟᱥᱚᱱ ᱠᱟᱨᱰ ᱛᱟᱦᱮᱸ ᱞᱮᱱᱟ, ᱞᱮᱠᱤᱱ ᱱᱤᱛᱚᱜ ᱤᱱᱯᱷᱮᱠᱴ ᱢᱚᱛᱞᱚᱵ ᱫᱩᱠ ᱠᱮ ᱥᱟᱛᱷ ᱵᱚᱱ ᱢᱮᱱ ᱫᱟᱲᱮᱭᱟᱜᱼᱟ ᱠᱤ ᱩᱱᱤ ᱨᱮᱱ ᱡᱟᱦᱟᱸ ᱜᱚᱜᱚ ᱢᱮᱱᱟᱭᱟ ᱩᱱᱤ ᱵᱟᱹᱱᱩᱭᱟ᱾ ᱨᱟᱥᱚᱱ ᱠᱟᱨᱰ ᱩᱱᱤᱭᱟᱜ ᱧᱩᱛᱩᱢ ᱛᱮᱜᱮ ᱛᱟᱦᱮᱸ ᱞᱮᱱᱟ, ᱞᱮᱠᱤᱱ ᱱᱤᱛᱚᱜ ᱩᱱᱤ ᱵᱟᱹᱱᱩᱭᱟ᱾ ᱞᱮᱠᱤᱱ ᱡᱮᱭᱥᱮ ᱜᱮ ᱱᱚᱣᱟ ᱥᱟᱨᱵᱷᱮ ᱦᱤᱡᱩᱜᱼᱟ, e-KYC ᱦᱩᱭᱩᱜᱼᱟ, ᱟᱜᱟᱨ ᱩᱱᱤᱭᱟᱜ ᱧᱩᱛᱩᱢ ᱚᱪᱚᱜᱚᱜ ᱠᱟᱱᱟ ᱢᱮᱱᱠᱷᱟᱱ ᱫᱚ ᱯᱩᱨᱟᱹ ᱠᱮ ᱯᱩᱨᱟᱹ ᱜᱮ ᱨᱟᱥᱚᱱ ᱠᱟᱨᱰ ᱚᱱᱟ ᱫᱚ ᱵᱚᱱᱫᱚᱜ ᱠᱟᱱᱟ᱾ ᱚᱱᱟ ᱠᱷᱟᱹᱛᱤᱨ ᱛᱮ ᱟᱯᱮ ᱟᱯᱱᱟᱨ ᱨᱮᱱ ᱡᱟᱦᱟᱸ ᱰᱤᱞᱟᱨ ᱢᱮᱱᱟᱭᱟ ᱩᱱᱤ ᱴᱷᱮᱱ ᱥᱚᱢᱯᱚᱨᱠ ᱛᱟᱵᱚᱱ ᱯᱮ᱾ ᱟᱜᱟᱨ ᱥᱚᱢᱯᱚᱨᱠ ᱠᱟᱛᱮ ᱩᱱᱤ ᱠᱩᱞᱤᱭᱮ ᱯᱮ ᱠᱤ ᱤᱧ ᱦᱮᱰ ᱚᱯᱷ the family ᱪᱮᱫ ᱞᱮᱠᱟᱛᱤᱧ ᱵᱮᱱᱟᱣ ᱫᱟᱲᱮᱭᱟᱜᱼᱟ, ᱥᱮ ᱡᱟᱦᱟᱸᱭ ᱦᱮᱰ ᱚᱯᱷ the family ᱛᱟᱦᱮᱸ ᱞᱮᱱᱟ ᱩᱱᱤ ᱛᱚ ᱵᱟᱹᱱᱩᱭᱟ, ᱛᱚ ᱱᱮᱠᱥᱴ ᱯᱟᱨᱥᱚᱱ ᱪᱮᱫ ᱞᱮᱠᱟᱛᱮ ᱵᱮᱱᱟᱣ ᱫᱟᱲᱮᱭᱟᱜᱼᱟ, ᱯᱩᱨᱟᱹ ᱯᱨᱚᱥᱮᱥ ᱠᱮ ᱥᱟᱛᱷ ᱟᱯᱮ ᱞᱟᱹᱭ ᱟᱯᱮᱭᱟ᱾ ᱟᱨ ᱚᱱᱟ ᱦᱮᱰ ᱚᱯᱷ the family ᱟᱯᱮ ᱵᱟᱫᱞᱟ ᱠᱟᱯᱮᱭᱟ ᱟᱨ ᱟᱯᱮᱭᱟᱜ ᱨᱟᱥᱚᱱ ᱠᱟᱨᱰ ᱡᱟᱦᱟᱸ ᱢᱮᱱᱟᱜᱼᱟ ᱚᱱᱟ ᱠᱚᱱᱴᱤᱱᱤᱭᱩ ᱜᱮ ᱛᱟᱦᱮᱱᱟ᱾ ᱜᱟᱛᱮ ᱠᱚ, ᱟᱨᱦᱚᱸ ᱟᱭᱢᱟ ᱢᱟᱨᱟᱝ ᱢᱤᱫᱴᱮᱱ ᱥᱟᱣᱟᱞ ᱦᱤᱡᱩᱜ ᱠᱟᱱ ᱛᱟᱦᱮᱱᱟ, ᱟᱭᱢᱟ ᱜᱟᱱ ᱚᱰᱤᱭᱮᱱᱥ ᱠᱚ ᱢᱮᱱᱮᱫ ᱛᱟᱦᱮᱱᱟ ᱠᱤ ᱦᱟᱢᱮᱥᱟ ᱢᱤᱫᱴᱮᱡ ᱚᱱᱠᱟᱱᱤᱡ ᱦᱚᱲ ᱡᱟᱦᱟᱸ ᱫᱚ ᱵᱟᱦᱨᱮ ᱫᱤᱥᱚᱢ ᱨᱮ ᱟᱭᱟᱜ ᱞᱟᱡ ᱟᱹᱥᱩᱞ ᱠᱷᱟᱹᱛᱤᱨ ᱛᱮ ᱠᱟᱹᱢᱤᱭᱮᱫᱟᱭ ᱵᱟᱦᱨᱮ ᱫᱤᱥᱚᱢ ᱨᱮ, ᱞᱮᱠᱤᱱ ᱩᱱᱤᱭᱟᱜ ᱨᱟᱥᱚᱱ ᱠᱟᱨᱰ ᱢᱮᱱᱟᱜᱼᱟ ᱡᱷᱟᱲᱠᱷᱚᱸᱰ ᱨᱮ, ᱛᱟᱦᱮᱱ ᱠᱟᱱᱟᱭ ᱜᱩᱡᱽᱨᱟᱴ ᱨᱮ, ᱞᱮᱠᱤᱱ ᱩᱱᱤ ᱪᱤᱠᱟᱛᱮ ᱨᱟᱥᱚᱱᱮ ᱩᱴᱷᱟᱹᱣ ᱫᱟᱲᱮᱭᱟᱜᱼᱟ? ᱜᱟᱛᱮ ᱠᱚ, ᱡᱟᱦᱟᱸ PDS ᱵᱤᱵᱷᱟᱜᱽ ᱢᱮᱱᱟᱭᱟ, ᱱᱤᱛᱚᱜ ᱫᱚ OTP system ᱛᱮᱦᱚᱸ ᱱᱤᱛᱚᱜ ᱪᱟᱣᱞᱮ ᱵᱚᱱ ᱩᱴᱷᱟᱹᱣ ᱫᱟᱲᱮᱭᱟᱜᱼᱟ᱾ ᱟᱢ ᱫᱩᱱᱤᱭᱟᱹ ᱨᱮᱱᱟᱜ ᱡᱟᱦᱟᱸᱴᱟᱜ ᱠᱚᱱᱟ ᱨᱮᱜᱮ ᱛᱟᱦᱮᱱ ᱢᱮ, ᱥᱤᱨᱤᱯ ᱟᱢᱟᱜ ᱢᱳᱵᱟᱭᱤᱞ ᱱᱟᱢᱵᱟᱨ, ᱴᱨᱩ ᱮᱱᱰ ᱚᱛᱷᱮᱱᱴᱤᱠ ᱢᱳᱵᱟᱭᱤᱞ ᱱᱟᱢᱵᱟᱨ ᱟᱢᱟᱜ ᱨᱟᱥᱚᱱ ᱠᱟᱨᱰ ᱨᱮ ᱡᱩᱲᱟ ᱦᱩᱣᱟ ᱛᱟᱦᱮᱱᱟ, ᱢᱮᱱᱠᱷᱟᱱ OTP ᱠᱮ ᱢᱟᱫᱷᱭᱚᱢ ᱛᱮ ᱟᱢ ᱡᱟᱦᱟᱸ ᱢᱮᱱᱟᱜᱼᱟ ᱚᱱᱟ ᱨᱟᱥᱚᱱᱮᱢ ᱩᱴᱷᱟᱹᱣ ᱫᱟᱲᱮᱭᱟᱜᱼᱟ ᱯᱨᱚᱛᱮᱠ ᱢᱟᱹᱦᱱᱟᱹ᱾ ᱪᱟᱦᱮ ᱟᱢ ᱫᱩᱱᱤᱭᱟᱹ ᱨᱮᱱᱟᱜ ᱡᱟᱦᱟᱸᱴᱟᱜ ᱠᱚᱱᱟ ᱨᱮᱜᱮᱢ ᱛᱟᱦᱮᱱ, ᱥᱤᱨᱤᱯ ᱩᱱᱤ ᱡᱟᱦᱟᱸ ᱨᱟᱥᱚᱱ ᱰᱤᱞᱟᱨ ᱢᱮᱱᱟᱭᱟ ᱩᱱᱤ ᱟᱢᱟᱜ OTP ᱨᱮᱱᱟᱜ ᱡᱚᱨᱩᱨᱚᱛ ᱯᱟᱲᱟᱣᱟᱭᱟ᱾ ᱛᱚ ᱱᱚᱝᱠᱟ ᱛᱮᱦᱚᱸ ᱟᱯᱮ ᱯᱮ ᱩᱴᱷᱟᱹᱣ ᱫᱟᱲᱮᱭᱟᱜᱼᱟ᱾ ᱱᱚᱣᱟ ᱫᱤᱢᱟᱜᱽ ᱨᱮ ᱠᱟᱵᱷᱤ ᱠᱷᱟᱭᱟᱞ ᱟᱞᱚᱯᱮ ᱟᱹᱜᱩᱭ ᱛᱟᱵᱚᱱᱟ ᱠᱤ ᱤᱧ ᱫᱚ ᱵᱟᱦᱟᱨ ᱫᱤᱥᱚᱢ ᱨᱤᱧ ᱛᱟᱦᱮᱱ ᱠᱟᱱᱟ, ᱯᱷᱤᱨ ᱵᱷᱤ ᱪᱮᱫ ᱞᱮᱠᱟᱛᱮ ᱨᱟᱥᱚᱱ ᱩᱴᱷᱟᱹᱣ ᱤᱧ ᱦᱤᱡᱩᱜᱼᱟ ᱟᱨ ᱦᱤᱡᱩᱜ ᱡᱟᱹᱨᱩᱨᱤ ᱜᱮᱭᱟ, ᱛᱚ ᱚᱱᱠᱟ ᱥᱤᱪᱩᱭᱮᱥᱚᱱ ᱨᱮ ᱪᱮᱫ ᱤᱧ ᱪᱤᱠᱟᱹᱭᱟ? ᱛᱚ ᱱᱚᱜᱼᱚᱭ ᱱᱚᱣᱟ ᱩᱯᱟᱹᱭ ᱢᱮᱱᱟᱜᱼᱟ, OTP ᱠᱮ ᱢᱟᱫᱷᱭᱚᱢ ᱛᱮ ᱟᱵᱚ ᱨᱟᱥᱚᱱ ᱵᱚᱱ ᱦᱟᱛᱟᱣ ᱫᱟᱲᱮᱭᱟᱜᱼᱟ᱾ ᱛᱚ ᱜᱟᱛᱮ ᱠᱚ, ᱛᱤᱦᱤᱧ ᱱᱚᱣᱟ ᱵᱷᱤᱰᱤᱭᱳ ᱨᱮ ᱨᱟᱥᱚᱱ ᱠᱟᱨᱰ ᱠᱷᱚᱱ ᱨᱤᱞᱮᱴᱮᱰ ᱟᱭᱢᱟ ᱜᱟᱱ ᱡᱟᱱᱠᱟᱨᱤ ᱵᱚᱱ ᱵᱟᱲᱟᱭ ᱠᱮᱫᱟ᱾ ᱟᱨ ᱱᱤᱛ ᱦᱟᱹᱵᱤᱡ ᱛᱮ ᱡᱟᱦᱟᱸᱭ ᱨᱟᱥᱚᱱ ᱠᱟᱨᱰ ᱵᱟᱯᱮ ᱵᱮᱱᱟᱣ ᱠᱟᱜ ᱢᱮᱱᱠᱷᱟᱱ ᱨᱟᱥᱚᱱ ᱠᱟᱨᱰ ᱡᱚᱞᱫᱤ ᱵᱮᱱᱟᱣ ᱛᱟᱵᱚᱱ ᱯᱮ᱾ ᱟᱨ ᱨᱟᱥᱚᱱ ᱠᱟᱨᱰ ᱨᱮ ᱡᱟᱦᱟᱸ ᱦᱚᱲᱟᱜ ᱧᱩᱛᱩᱢ ᱡᱩᱲᱟᱹᱣ ᱯᱮ ᱢᱮᱱᱫᱟ ᱢᱮᱱᱠᱷᱟᱱ ᱟᱵᱚᱨᱮᱱ ᱡᱟᱦᱟᱸ ᱵᱞᱚᱠ ᱨᱮ ᱡᱟᱦᱟᱸ MO ᱥᱟᱦᱟᱵ ᱢᱮᱱᱟᱭᱟ ᱩᱱᱤ ᱴᱷᱮᱡ ᱪᱟᱞᱟᱣ ᱠᱟᱛᱮ ᱯᱮ ᱡᱩᱲᱟᱹᱣ ᱫᱟᱲᱮᱭᱟᱜᱼᱟ᱾ ᱟᱜᱟᱨ ᱵᱞᱚᱠ ᱵᱟᱯᱮ ᱵᱷᱤᱡᱤᱴ ᱫᱟᱲᱮᱭᱟᱜᱼᱟ ᱢᱮᱱᱠᱷᱟᱱ ᱟᱯᱱᱟᱨ ᱨᱮᱱ ᱡᱟᱦᱟᱸ ᱰᱤᱞᱟᱨ ᱢᱮᱱᱟᱭᱟ ᱩᱱᱤ ᱴᱷᱮᱡ ᱯᱮ ᱥᱚᱢᱯᱚᱨᱠ ᱫᱟᱲᱮᱭᱟᱜᱼᱟ᱾ ᱚᱸᱰᱮ ᱦᱚᱸ ᱟᱜᱟᱨ ᱟᱯᱮ ᱡᱷᱟᱹᱞ ᱜᱮᱯᱮ ᱵᱩᱡᱷᱟᱹᱣ ᱫᱟ ᱢᱮᱱᱠᱷᱟᱱ ᱱᱤᱭᱟᱨᱮᱥᱴ ᱡᱟᱦᱟᱸ ᱥᱟᱭᱵᱟᱨ ᱠᱮᱯᱷᱮ ᱢᱮᱱᱟᱜᱼᱟ, ᱡᱟᱦᱟᱸ ᱨᱮ ᱚᱱᱞᱟᱭᱤᱱ ᱠᱟᱢ ᱦᱩᱭᱩᱜ ᱠᱟᱱᱟ, ᱚᱸᱰᱮ ᱠᱷᱚᱱ ᱦᱚᱸ PDS ᱵᱤᱵᱷᱟᱜᱽ ᱨᱮ ᱟᱯᱱᱟᱨᱟᱜ ᱧᱩᱛᱩᱢ ᱯᱮ ᱡᱩᱲᱟᱹᱣ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱡᱟᱱᱠᱟᱨᱤ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱚᱞ ᱛᱟᱵᱚᱱ ᱯᱮ ᱦᱟᱸᱜ ᱠᱚᱢᱮᱱᱴ ᱥᱮᱠᱥᱚᱱ ᱨᱮ᱾ ᱟᱨ ᱪᱮᱫ ᱟᱯᱮᱭᱟᱜ ᱦᱚᱸ ᱨᱟᱥᱚᱱ ᱠᱟᱨᱰ ᱢᱮᱱᱟᱜᱼᱟ? ᱪᱮᱫ ᱟᱯᱮᱭᱟᱜ ᱦᱚᱸ ᱨᱟᱥᱚᱱ ᱠᱟᱨᱰ ᱨᱮ ᱧᱩᱛᱩᱢ ᱜᱟᱞᱟᱛ ᱜᱮᱭᱟ? ᱨᱟᱥᱚᱱ ᱠᱟᱨᱰ ᱨᱮ ᱧᱩᱛᱩᱢ ᱟᱜᱟᱨ ᱡᱟᱦᱟᱸᱭᱟᱜ ᱜᱟᱞᱟᱛ ᱜᱮᱭᱟ, ᱢᱮᱱᱠᱷᱟᱱ ᱪᱮᱫ ᱞᱮᱠᱟ ᱛᱮᱵᱚᱱ ᱥᱩᱫᱷᱟᱹᱨᱟ? ᱟᱭᱢᱟ ᱜᱟᱱ ᱜᱚᱜᱚ ᱛᱟᱠᱚ, ᱫᱤᱫᱤ ᱛᱟᱠᱚ ᱥᱮ ᱡᱟᱦᱟᱸ ᱟᱵᱚᱨᱮᱱ ᱵᱚᱭᱦᱟ ᱢᱮᱱᱟᱜ ᱠᱚ, ᱩᱱᱠᱩ ᱠᱚ ᱢᱮᱱᱮᱫ ᱛᱟᱦᱮᱱᱟ ᱠᱤ ᱨᱟᱥᱚᱱ ᱠᱟᱨᱰ ᱨᱮ ᱤᱧᱟᱹᱜ ᱧᱩᱛᱩᱢ ᱜᱟᱞᱟᱛ ᱜᱮᱭᱟ, ᱡᱟᱦᱟᱸ ᱫᱚ ᱥᱤᱨᱯ ᱥᱯᱮᱞᱤᱝ ᱢᱤᱥᱴᱮᱠ ᱢᱮᱱᱟᱜᱼᱟ, ᱥᱤᱨᱯ ᱚᱨ ᱥᱤᱨᱯ ᱥᱯᱮᱞᱤᱝ ᱢᱤᱥᱴᱮᱠ ᱢᱮᱱᱟᱜᱼᱟ, ᱡᱟᱦᱟᱸ ᱦᱤᱱᱫᱤ ᱨᱮᱫᱚ ᱴᱷᱤᱠ ᱜᱮᱭᱟ ᱞᱮᱠᱤᱱ ᱤᱝᱞᱤᱥ ᱨᱮ ᱜᱟᱞᱟᱛ ᱜᱮᱭᱟ, ᱡᱟᱦᱟᱸᱭ ᱦᱚᱲᱟᱜ ᱫᱚ ᱦᱤᱱᱫᱤ ᱨᱮ ᱴᱷᱤᱠ ᱜᱮᱭᱟ, ᱤᱝᱞᱤᱥ ᱨᱮ ᱜᱟᱞᱟᱛ ᱜᱮᱭᱟ᱾ ᱛᱚ ᱱᱚᱣᱟ ᱠᱚ ᱪᱤᱡᱽ ᱪᱤᱠᱟᱛᱮ ᱟᱵᱚ ᱵᱚᱱ ᱥᱩᱫᱷᱟᱹᱨ ᱫᱟᱲᱮᱭᱟᱜᱼᱟ, ᱱᱚᱣᱟ ᱦᱚᱸ ᱢᱤᱫᱴᱮᱱ ᱟᱹᱰᱤ ᱢᱟᱨᱟᱝ ᱥᱟᱣᱟᱞ ᱠᱟᱱᱟ ᱜᱟᱛᱮ ᱠᱚ᱾ ᱟᱨ ᱱᱚᱣᱟ ᱫᱚ ᱥᱟᱣᱟᱞ ᱱᱚᱣᱟ ᱠᱟᱱᱟ ᱠᱤ ᱟᱵᱚ ᱫᱚ ᱱᱚᱣᱟ ᱚᱱᱞᱟᱭᱤᱱ ᱪᱟᱞᱟᱣ ᱠᱟᱛᱮ, ᱵᱞᱚᱠ ᱠᱟᱨᱭᱟᱞᱚᱭ ᱨᱮ ᱪᱟᱞᱟᱣ ᱠᱟᱛᱮ ᱱᱚᱣᱟ ᱪᱤᱡᱽ ᱵᱚᱱ ᱥᱩᱫᱷᱟᱹᱨ ᱫᱟᱲᱮᱭᱟᱜᱼᱟ᱾ ᱟᱵᱚᱣᱟᱜ ᱧᱩᱛᱩᱢ ᱡᱟᱦᱟᱸᱴᱟᱜ ᱥᱟᱹᱦᱤ ᱰᱚᱠᱩᱢᱮᱱᱴᱥ ᱨᱮ ᱢᱮᱱᱟᱜᱼᱟ, ᱢᱟᱱ ᱞᱮᱛᱮ ᱟᱫᱷᱟᱨ ᱠᱟᱨᱰ ᱨᱮ ᱟᱢᱟᱜ ᱧᱩᱛᱩᱢ ᱥᱟᱹᱦᱤ ᱜᱮᱭᱟ, ᱵᱷᱳᱴᱟᱨ ᱠᱟᱨᱰ ᱨᱮ ᱟᱢᱟᱜ ᱧᱩᱛᱩᱢ ᱥᱟᱹᱦᱤ ᱜᱮᱭᱟ, ᱯᱮᱱ ᱠᱟᱨᱰ ᱨᱮ ᱟᱢᱟᱜ ᱧᱩᱛᱩᱢ ᱥᱟᱹᱦᱤ ᱜᱮᱭᱟ, ᱡᱟᱦᱟᱸᱴᱟᱜ ᱨᱮᱜᱮ ᱟᱢᱟᱜ ᱥᱟᱹᱦᱤ ᱧᱩᱛᱩᱢ ᱢᱮᱱᱟᱜᱼᱟ, ᱚᱱᱟ ᱰᱚᱠᱩᱢᱮᱱᱴᱥ ᱚᱱᱟ ᱥᱟᱶᱛᱮ ᱥᱟᱵᱢᱤᱴ ᱢᱮ᱾ ᱩᱥᱠᱮ ᱵᱟᱫ ᱟᱢᱟᱜ ᱧᱩᱛᱩᱢ ᱵᱟᱫᱞᱟᱜᱼᱟ᱾ ᱟᱨ ᱚᱱᱟ ᱨᱮᱜᱮ ᱠᱩᱪ ᱯᱨᱚᱥᱮᱥ ᱢᱮᱱᱟᱜᱼᱟ, 3-4 ᱫᱤᱱ ᱠᱷᱚᱱ ᱞᱟᱹᱭ ᱠᱟᱛᱮ ᱢᱮᱱ ᱫᱟᱲᱮᱭᱟᱜᱼᱟ ᱵᱚᱱ 15 ᱫᱤᱱ ᱦᱟᱹᱵᱤᱡ ᱥᱚᱨᱠᱟᱨᱤ ᱠᱟᱢ ᱨᱮᱫᱚ ᱠᱳᱭ ᱵᱷᱤ ᱴᱟᱭᱤᱢ ᱮ ᱦᱟᱛᱟᱣ ᱫᱟᱲᱮᱭᱟᱜᱼᱟ, ᱱᱚᱣᱟ ᱠᱷᱚᱱ ᱡᱟᱹᱥᱛᱤ ᱴᱟᱭᱤᱢ ᱫᱚ ᱵᱟᱝ ᱞᱟᱜᱟᱜᱼᱟ᱾ ᱩᱥᱠᱮ ᱵᱟᱫ ᱟᱯᱮᱭᱟᱜ ᱡᱟᱦᱟᱸ ᱨᱟᱥᱚᱱ ᱠᱟᱨᱰ ᱨᱮ ᱢᱮᱱᱟᱜ ᱧᱩᱛᱩᱢ ᱥᱟᱹᱦᱤᱜᱼᱟ᱾ ᱜᱟᱛᱮ ᱠᱚ, ᱨᱟᱥᱚᱱ ᱠᱟᱨᱰ ᱨᱮ ᱟᱜᱟᱨ ᱧᱩᱛᱩᱢ ᱜᱟᱞᱟᱛ ᱜᱮᱭᱟ, ᱢᱮᱱᱠᱷᱟᱱ ᱟᱭᱢᱟ ᱜᱟᱱ ᱭᱳᱡᱽᱱᱟ ᱨᱮ ᱱᱮᱛᱟᱨ ᱨᱟᱥᱚᱱ ᱠᱟᱨᱰ ᱦᱚᱸ ᱢᱤᱫᱴᱮᱱ ᱵᱷᱮᱞᱤᱰ ᱠᱟᱨᱰ ᱠᱚ ᱢᱮᱛᱟᱜ ᱠᱟᱱᱟ᱾ ᱟᱜᱟᱨ ᱨᱟᱥᱚᱱ ᱠᱟᱨᱰ ᱨᱮ ᱧᱩᱛᱩᱢ ᱜᱟᱞᱟᱛ ᱜᱮᱭᱟ, ᱨᱟᱥᱚᱱ ᱠᱟᱨᱰ ᱟᱵᱚ ᱵᱚᱱ ᱥᱟᱵᱢᱤᱴ ᱠᱮᱫᱟ, ᱢᱮᱱᱠᱷᱟᱱ ᱚᱱᱠᱟᱱ ᱥᱤᱪᱩᱭᱮᱥᱚᱱ ᱨᱮᱦᱚᱸ ᱚᱱᱟ ᱭᱳᱡᱽᱱᱟ ᱠᱷᱚᱱ ᱟᱵᱚ ᱠᱚ ᱵᱚᱧᱪᱤᱛ ᱫᱟᱲᱮᱭᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱦᱟᱸᱜ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱥᱮ ᱵᱷᱟᱨᱚᱛ ᱨᱮᱱᱟᱜ ᱚᱠᱟᱴᱟᱜ ᱨᱟᱡᱽ ᱠᱷᱚᱱ ᱯᱮ ᱧᱮᱞᱮᱫ ᱛᱟᱵᱚᱱᱟ, ᱪᱮᱫᱟᱜ ᱥᱮ ᱟᱵᱚ ᱥᱟᱱᱛᱷᱟᱞ ᱵᱚᱭᱦᱟ ᱠᱚᱫᱚ ᱟᱭᱢᱟ ᱜᱟᱱ ᱦᱚᱲ, ᱢᱮᱱ ᱫᱟᱲᱮᱭᱟᱜᱼᱟ ᱵᱚᱱ 30% ᱥᱟᱱᱛᱷᱟᱞ ᱟᱵᱚ ᱵᱟᱦᱨᱮ ᱫᱤᱥᱚᱢ ᱨᱮ ᱢᱮᱱᱟᱜ ᱵᱚᱱᱟ᱾ ᱟᱨ ᱟᱭᱢᱟ ᱜᱟᱱ ᱢᱚᱡᱽ ᱢᱚᱡᱽ ᱵᱚᱭᱦᱟ ᱛᱟᱠᱚ ᱠᱚ ᱠᱚᱢᱮᱱᱴ ᱵᱟᱲᱟᱭᱟ ᱠᱤ ᱤᱧ ᱫᱚ ᱨᱟᱡᱚᱥᱛᱷᱟᱱ ᱨᱮ ᱢᱤᱱᱟᱹᱧᱟ, ᱡᱚᱭᱯᱩᱨ ᱨᱮ ᱢᱤᱱᱟᱹᱧᱟ, ᱟᱭᱢᱟ ᱜᱟᱱ ᱦᱚᱲ ᱠᱚ ᱢᱮᱱᱟ ᱛᱟᱢᱤᱞᱱᱟᱰᱩ ᱨᱮ ᱢᱤᱱᱟᱹᱧᱟ, ᱟᱭᱢᱟ ᱢᱚᱡᱽ ᱢᱚᱡᱽ ᱠᱟᱛᱷᱟ ᱠᱚ ᱠᱚᱢᱮᱱᱴᱟ᱾ ᱛᱚ ᱚᱱᱠᱟ ᱜᱮ ᱠᱚᱢᱮᱱᱴ ᱛᱟᱵᱚᱱ ᱯᱮ, ᱡᱟᱦᱟᱱᱟᱜ ᱡᱟᱱᱠᱟᱨᱤ ᱠᱩᱞᱤ ᱥᱟᱱᱟᱭᱮᱫ ᱵᱚᱱᱟ ᱛᱚ ᱡᱟᱹᱨᱩᱲ ᱯᱮ ᱠᱩᱞᱤᱭᱤᱧᱟ, ᱪᱮᱫᱟᱜ ᱥᱮ ᱟᱹᱰᱤ ᱢᱚᱡᱽ ᱢᱚᱡᱽ ᱡᱟᱱᱠᱟᱨᱤ ᱟᱵᱚᱣᱟᱜ ᱪᱮᱱᱮᱞ ᱨᱮ ᱢᱮᱱᱟᱜᱼᱟ᱾ ᱟᱵᱚᱣᱟᱜ ᱪᱮᱱᱮᱞ ᱨᱮ ᱪᱟᱞᱟᱜ ᱛᱟᱵᱚᱱ ᱯᱮ, ᱯᱩᱨᱟᱹ ᱠᱮ ᱯᱩᱨᱟᱹ ᱵᱷᱤᱰᱤᱭᱳ ᱧᱮᱞ ᱛᱟᱵᱚᱱ ᱯᱮ, ᱢᱚᱡᱽ ᱢᱚᱡᱽ ᱤᱱᱯᱷᱚᱨᱢᱮᱴᱤᱵᱷ ᱵᱷᱤᱰᱤᱭᱳ ᱢᱮᱱᱟᱜᱼᱟ ᱟᱵᱚᱣᱟᱜ ᱪᱮᱱᱮᱞ ᱨᱮ, ᱡᱟᱦᱟᱸ ᱫᱚ ᱥᱟᱱᱛᱷᱟᱞ ᱥᱚᱢᱟᱡᱽ ᱞᱟᱹᱜᱤᱫ ᱛᱮ ᱟᱭᱢᱟ ᱜᱟᱱ ᱵᱷᱤᱰᱤᱭᱳ, ᱟᱨ ᱚᱱᱟ ᱵᱷᱤᱰᱤᱭᱳ ᱠᱷᱚᱱ ᱟᱭᱢᱟ ᱠᱩᱪ ᱯᱮ ᱪᱮᱫ ᱫᱟᱲᱮᱭᱟᱜᱼᱟ᱾ ᱛᱚ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾